ᱡᱚᱦᱟᱨ ᱜᱮ ᱥᱟᱱᱟᱢ ᱠᱚ, ᱟᱨ ᱤᱧ ᱜᱮ ᱱᱟᱦᱟᱜ ᱪᱚᱱᱫᱚᱨ ᱥᱮᱠᱷᱚᱨ ᱦᱟᱸᱥᱫᱟ᱾ ᱟᱨ ᱛᱮᱦᱮᱧᱟᱜ ᱵᱷᱤᱰᱤᱭᱳ ᱨᱮᱫᱚ ᱢᱟᱱᱮ ᱟᱹᱰᱤ ᱢᱚᱡᱟᱫᱟᱨ ᱠᱟᱛᱷᱟ ᱠᱟᱹᱴᱤᱡ ᱤᱧ ᱞᱟᱹᱭ ᱥᱚᱫᱚᱨ ᱟᱵᱚᱱᱟ, ᱠᱟᱹᱴᱤᱡ ᱤᱧ ᱥᱮᱭᱟᱨᱟ ᱟᱯᱮ ᱠᱚ ᱥᱟᱶᱛᱮ ᱢᱮᱱᱛᱮᱧ ᱟᱥᱟᱭᱮᱫᱼᱟ᱾ ᱛᱚ ᱠᱟᱛᱷᱟ ᱫᱚ ᱱᱟᱦᱟᱜ ᱱᱚᱜᱼᱚ ᱱᱚᱝᱠᱟ, ᱚᱱᱟ ᱫᱚ ᱱᱟᱦᱟᱜ ᱯᱮ ᱧᱮᱞᱮᱫ ᱜᱮᱭᱟ, ᱱᱚᱣᱟ ᱫᱚ ᱜᱮᱴ ᱠᱟᱱᱟ᱾ ᱢᱟᱲᱟᱝ ᱫᱚ ᱞᱳᱦᱟ ᱜᱮᱴ ᱛᱟᱦᱮᱸ ᱞᱮᱱᱟ, ᱯᱟᱠᱷᱟᱯᱟᱠᱷᱤ ᱢᱤᱫ ᱵᱚᱨᱥᱚ ᱢᱟᱲᱟᱝ ᱨᱮ ᱱᱚᱰᱮ ᱱᱟᱦᱟᱜ ᱠᱟᱹᱢᱤ ᱛᱮᱞᱮ ᱯᱟᱲᱟᱜ ᱠᱟᱱ ᱛᱟᱦᱮᱸᱫ, ᱱᱚᱰᱮ ᱱᱟᱦᱟᱜ ᱢᱤᱢᱤᱫ ᱫᱚᱞᱮ ᱦᱚᱨᱚᱭᱮᱫ ᱛᱟᱦᱮᱸᱫ᱾ ᱛᱚ ᱚᱸᱰᱮ ᱞᱳᱦᱟ ᱜᱮᱴ ᱛᱟᱦᱮᱸ ᱞᱮᱱᱟ, ᱚᱱᱠᱟᱛᱮ ᱱᱟᱦᱟᱜ ᱠᱷᱟᱹᱞᱤ ᱵᱟᱭᱤᱠ ᱜᱮ ᱦᱤᱡᱩᱜ ᱠᱟᱱ ᱛᱟᱦᱮᱸᱫ, ᱦᱩᱰᱤᱧ ᱜᱟᱹᱰᱤ, ᱱᱚᱣᱟ ᱠᱚᱨᱮ ᱫᱚ ᱱᱟᱦᱟᱜ ᱛᱤᱸᱜᱩ ᱵᱟᱲᱟᱜ ᱠᱟᱱ ᱛᱟᱦᱮᱸᱫ᱾ ᱱᱚᱣᱟ ᱫᱚ ᱯᱟᱨᱠᱤᱝ ᱡᱟᱭᱜᱟ ᱛᱟᱦᱮᱸ ᱞᱮᱱᱟ᱾ ᱟᱨ ᱚᱸᱰᱮ ᱫᱚ ᱱᱟᱦᱟᱜ ᱪᱮᱭᱟᱨ ᱢᱤᱫᱴᱤᱡ ᱛᱟᱦᱮᱸ ᱞᱮᱱᱟ, ᱴᱮᱵᱩᱞ ᱢᱤᱫᱴᱤᱡ ᱛᱟᱦᱮᱸ ᱞᱮᱱᱟ᱾ ᱟᱨ ᱱᱚᱣᱟ ᱡᱟᱦᱟᱸ ᱛᱤᱱᱟᱹᱜ ᱮᱨᱤᱭᱟ ᱱᱚᱣᱟ ᱥᱟᱢᱱᱟ ᱨᱮ, ᱤᱱᱟᱹᱜ ᱫᱚ ᱱᱟᱦᱟᱜ ᱫᱟᱬᱟ ᱦᱩᱭᱩᱜ ᱠᱟᱱ ᱛᱟᱦᱮᱸᱫ, ᱯᱮᱴᱨᱳᱞᱤᱝ ᱛᱮ ᱦᱩᱭᱩᱜ ᱠᱟᱱ ᱛᱟᱦᱮᱸᱫ᱾ ᱟᱫᱚ ᱱᱟᱦᱟᱜ ᱠᱟᱛᱷᱟ ᱫᱚ ᱱᱚᱜᱼᱚ ᱱᱚᱝᱠᱟ, ᱛᱚ ᱤᱧ ᱦᱚᱸ ᱚᱱᱠᱟ ᱫᱟᱬᱟ ᱵᱟᱲᱟ, ᱤᱧ ᱱᱤᱡᱮᱨᱟᱜ ᱮᱨᱤᱭᱟᱧ ᱧᱮᱞᱮᱜᱼᱟ ᱱᱟᱦᱟᱜ ᱚᱠᱟᱨᱮ ᱵᱷᱚᱞᱚ ᱢᱚᱱᱫᱚ᱾ ᱤᱱᱟᱹ ᱴᱟᱭᱤᱢ ᱨᱮ ᱛᱤᱨᱮ ᱰᱟᱹᱝᱨᱤ ᱦᱮᱡ ᱠᱟᱛᱮ ᱤᱧᱟᱹᱜ ᱠᱷᱟᱛᱟᱭ ᱢᱟᱜ ᱟᱫᱟᱭ, ᱢᱟᱱᱮ ᱡᱚᱢ ᱟᱠᱟᱭ᱾ ᱪᱮᱛᱟᱱ ᱞᱟᱛᱟᱨ ᱡᱟᱦᱟᱸ ᱢᱚᱴᱟ ᱢᱚᱴᱟ ᱠᱷᱚᱲ ᱫᱚ, ᱚᱱᱟ ᱫᱚᱭ ᱚᱴᱟᱝ ᱟᱠᱟᱫᱼᱟ, ᱟᱨ ᱚᱱᱟ ᱛᱟᱞᱟ ᱨᱮᱱᱟᱜ ᱚᱱᱟ ᱫᱚ ᱡᱚᱢ ᱪᱟᱵᱟ ᱟᱠᱟᱭ᱾ ᱟᱨ ᱤᱧ ᱡᱟᱦᱟᱱᱟᱜ ᱮᱱᱴᱨᱤ ᱞᱮᱫ ᱤᱧ ᱛᱤᱧ, ᱚᱱᱟ ᱥᱟᱭᱤᱱ ᱞᱮᱫ ᱤᱧ, ᱚᱱᱟ ᱫᱚᱭ ᱵᱟᱹᱜᱤ ᱟᱠᱟᱫᱼᱟ, ᱢᱟᱱᱮ ᱩᱭᱦᱟᱹᱨ ᱛᱮ ᱚᱱᱟ ᱫᱚᱭ ᱵᱟᱹᱜᱤ ᱟᱠᱟᱫᱼᱟ᱾ ᱟᱨ ᱪᱮᱛᱟᱱ ᱞᱟᱛᱟᱨ ᱨᱮ ᱢᱚᱴᱟ ᱢᱚᱴᱟ ᱨᱮᱱᱟᱜ ᱫᱚᱭ ᱫᱚᱦᱚ ᱠᱟᱜᱼᱟ, ᱟᱨ ᱚᱱᱟ ᱵᱟᱫ ᱵᱟᱹᱠᱤ ᱫᱚᱭ ᱡᱚᱢ ᱠᱮᱜᱼᱟ᱾ ᱛᱟᱨᱯᱚᱨᱮᱧ ᱧᱮᱞ ᱠᱮᱫᱮᱭᱟ, ᱚᱸᱰᱮ ᱠᱷᱚᱱ ᱫᱚᱧ ᱠᱩᱫᱟᱹᱣ ᱠᱮᱫᱮᱭᱟ, ᱚᱱᱠᱟᱧ ᱴᱷᱚᱠᱟᱣ ᱴᱷᱚᱠᱟᱣ ᱠᱮᱫᱮᱭᱟ, ᱰᱟᱹᱝᱨᱤ ᱢᱟ ᱡᱚᱢ ᱠᱮᱜᱼᱟ ᱴᱷᱤᱠ ᱜᱮᱭᱟ, ᱩᱱᱤ ᱢᱟᱭ ᱩᱴᱷᱟᱹᱣ ᱮᱱᱟ᱾ ᱛᱟᱨᱯᱚᱨᱮ ᱢᱮᱱᱮᱫ ᱱᱤᱛᱚᱜ ᱫᱚ ᱪᱮᱫ ᱤᱧ ᱞᱟᱹᱭ ᱟᱠᱚᱣᱟ, ᱢᱟᱱᱮ ᱡᱟᱦᱟᱱᱟᱜ ᱨᱤᱯᱳᱨᱴᱤᱝ ᱛᱮ ᱦᱩᱭᱩᱜᱼᱟ, ᱛᱚ ᱪᱮᱫ ᱤᱧ ᱡᱚᱲᱟᱣ ᱠᱚᱧ ᱢᱮᱱᱮᱫᱼᱟ᱾ ᱛᱟᱨᱯᱚᱨᱮ 10-20 ᱢᱤᱱᱤᱴ ᱜᱟᱱᱤᱧ ᱵᱷᱟᱹᱵᱤ ᱠᱮᱜᱼᱟ, ᱪᱮᱫ ᱤᱧ ᱞᱟᱹᱭ ᱟᱠᱚᱣᱟ, ᱢᱟᱱᱮ ᱞᱟᱹᱭᱟᱹᱧ ᱪᱮ ᱵᱟᱝ, ᱞᱟᱹᱭᱟᱹᱧ ᱪᱮ ᱵᱟᱝ, ᱚᱱᱠᱟ ᱠᱟᱹᱱᱟᱹᱧ᱾ ᱛᱟᱨᱯᱚᱨᱮ ᱟᱠᱚ ᱢᱟᱠᱚ ᱵᱟᱲᱟᱭ ᱜᱮᱭᱟ ᱱᱟᱦᱟᱜ ᱠᱟᱹᱢᱤ ᱯᱚᱨᱮ ᱪᱮᱫ ᱦᱩᱭ ᱠᱟᱱᱟ ᱪᱮᱫ ᱵᱟᱝ, ᱚᱱᱟ ᱪᱤᱠᱟᱹᱧ ᱢᱮᱱ ᱠᱮᱜᱼᱟ, ᱞᱟᱹᱭ ᱟᱠᱚᱣᱟᱧ, ᱮᱜᱮᱨ ᱠᱷᱟᱱ ᱠᱚ ᱮᱜᱮᱨᱤᱧᱟ᱾ ᱛᱟᱨᱯᱚᱨᱮᱧ ᱯᱷᱳᱱ ᱠᱮᱜᱼᱟ ᱟᱨ ᱤᱧ ᱢᱮᱛᱟ ᱠᱚ ᱠᱟᱱᱟ, ᱱᱟᱣᱟ ᱠᱷᱟᱛᱟ ᱢᱮᱱᱟᱜᱼᱟ ᱪᱮ ᱢᱮᱛᱟ ᱠᱚ ᱠᱟᱱᱟ, ᱟᱨ ᱞᱟᱹᱭ ᱫᱚ ᱱᱟᱦᱟᱜ ᱵᱟᱹᱧ ᱞᱟᱹᱭ ᱟᱠᱚ ᱠᱟᱱᱟ ᱰᱟᱹᱝᱨᱤ ᱡᱚᱢ ᱟᱠᱟᱫ ᱢᱮᱱᱛᱮ᱾ ᱛᱟᱨᱯᱚᱨᱮᱧ ᱢᱮᱛᱟ ᱠᱚ ᱠᱟᱱᱟ, ᱱᱟᱣᱟ ᱠᱷᱟᱛᱟ ᱢᱮᱱᱟᱜᱼᱟ ᱪᱮ? ᱟᱫᱚ ᱠᱚ ᱢᱮᱱᱮᱫᱼᱟ, ᱪᱤᱠᱟᱹᱭᱮᱱᱟ? ᱛᱟᱨᱯᱚᱨᱮ ᱢᱮᱛᱟ ᱠᱚ ᱠᱟᱹᱱᱟᱹᱧ, ᱠᱷᱟᱛᱟ ᱪᱟᱵᱟᱭᱮᱱᱟ᱾ ᱟᱫᱚ ᱠᱚ ᱢᱮᱱᱮᱫᱼᱟ, ᱠᱷᱟᱛᱟ ᱵᱟᱝ ᱛᱟᱦᱮᱸ ᱞᱮᱱᱟ᱾ ᱛᱟᱨᱯᱚᱨᱮᱧ ᱢᱮᱱᱮᱫᱼᱟ, ᱞᱟᱹᱭᱟᱹᱧ ᱪᱮ ᱵᱟᱝ? ᱛᱟᱨᱯᱚᱨᱮᱧ ᱢᱮᱛᱟᱜ ᱠᱚᱣᱟ, ᱰᱟᱹᱝᱨᱤ ᱡᱚᱢ ᱠᱮᱫ, ᱡᱟᱦᱟᱸ ᱞᱮᱠᱟ ᱰᱟᱹᱝᱨᱤ ᱡᱚᱢ ᱠᱮᱫᱼᱟ ᱢᱮᱛᱟᱫᱤᱧ, ᱚᱱᱠᱟ ᱮᱜᱮᱨ ᱠᱮᱫᱮᱭᱟ ᱩᱱᱤ, ᱢᱚᱱ ᱠᱷᱩᱥᱤ ᱮᱜᱮᱨ ᱠᱮᱫᱮᱭᱟ ᱱᱟᱦᱟᱜ᱾ ᱟᱞᱮ ᱠᱚ ᱡᱟᱦᱟᱸ ᱪᱮᱛᱟᱱ ᱨᱮ ᱱᱟᱦᱟᱜ ᱟᱞᱮ ᱡᱟᱦᱟᱱᱟᱜ ᱠᱚ ᱰᱤᱭᱩᱴᱤ ᱠᱚ ᱠᱚ ᱚᱞᱮᱜᱼᱟ, ᱩᱱᱤ ᱱᱟᱦᱟᱜ ᱚᱱᱠᱟ ᱠᱷᱟᱛᱨᱟ ᱠᱚ ᱮᱜᱮᱨ ᱠᱮᱫᱮᱭᱟ᱾ ᱛᱟᱨᱯᱚᱨᱮ ᱵᱷᱩᱞ ᱢᱟ ᱤᱧᱟᱹᱜ ᱜᱮ, ᱢᱟᱱᱮ ᱢᱤᱫᱴᱤᱡ ᱰᱟᱹᱝᱨᱤ ᱵᱟᱹᱧ ᱥᱟᱢᱵᱲᱟᱣ ᱫᱟᱲᱮᱭᱟᱭ ᱠᱟᱱᱟ, ᱟᱨ ᱱᱚᱣᱟ ᱡᱟᱭᱜᱟᱧ ᱧᱮᱞᱮᱫᱼᱟ ᱢᱮᱱᱛᱮ ᱪᱮᱫ ᱢᱟᱱᱮ ᱢᱮᱱᱟᱜᱼᱟ? ᱛᱚ ᱚᱱᱟ ᱪᱤᱠᱟᱹ ᱠᱟᱹᱢᱤ ᱨᱮᱦᱚᱸ ᱢᱟᱱᱮ ᱟᱹᱰᱤ ᱜᱟᱱ ᱵᱷᱩᱞ ᱚᱱᱠᱟ ᱢᱮᱱᱟᱜ ᱜᱮᱭᱟ, ᱚᱱᱟ ᱪᱤᱠᱟᱹ ᱧᱮᱞ ᱠᱟᱛᱮ ᱠᱟᱹᱢᱤ ᱦᱩᱭᱩᱜ ᱠᱟᱱᱟ᱾ ᱛᱚ ᱩᱱᱤ ᱰᱟᱹᱝᱨᱤ ᱛᱤᱧᱮ ᱪᱟᱹᱠᱨᱤ ᱡᱚᱢ ᱞᱮᱜᱼᱟᱭ ᱚᱵᱚᱥᱥᱚ᱾ ᱛᱟᱨᱯᱚᱨᱮ ᱠᱚ ᱢᱮᱛᱟᱫᱤᱧᱟ, ᱠᱷᱟᱛᱟ ᱢᱤᱫᱴᱤᱡ ᱱᱟᱣᱟᱱᱟᱜ ᱟᱹᱜᱩᱭ ᱢᱮ᱾ ᱮᱸᱰᱮ ᱠᱷᱚᱱ ᱛᱮ ᱱᱟᱣᱟᱱᱟᱜ ᱠᱷᱟᱛᱟᱧ ᱟᱹᱜᱩ ᱟᱠᱟᱫᱼᱟ, ᱱᱤᱛᱚᱜ ᱪᱟᱹᱠᱨᱤ ᱛᱤᱧ ᱢᱮᱱᱟᱜ ᱜᱮᱭᱟ᱾ ᱟᱨ ᱚᱱᱮ ᱚᱱᱠᱟ ᱠᱟᱹᱢᱤ ᱨᱮ ᱵᱷᱩᱞ ᱦᱚᱸ ᱦᱩᱭᱩᱜ ᱠᱟᱱ ᱜᱮᱭᱟ᱾ ᱚᱱᱟ ᱪᱤᱠᱟᱹ ᱰᱟᱹᱝᱨᱤ ᱠᱚ ᱧᱮᱞᱚᱜ ᱠᱷᱟᱱ ᱵᱚᱛᱚᱨᱚᱜ ᱟᱹᱧ, ᱯᱩᱨᱟᱹ ᱥᱤᱱᱥᱤᱭᱟᱨᱞᱤ ᱵᱷᱟᱵᱽ ᱨᱮ ᱠᱟᱹᱢᱤ ᱦᱩᱭᱩᱜ ᱠᱟᱱᱟ᱾ ᱟᱨ ᱡᱟᱦᱟᱸᱭ ᱠᱚ ᱡᱩᱫᱤ ᱠᱟᱹᱢᱤᱭᱟ ᱚᱱᱮ ᱚᱱᱠᱟ ᱡᱩᱫᱤ ᱚᱯᱷᱤᱥᱤᱭᱟᱞ ᱤᱭᱟᱹ ᱠᱚᱨᱮ, ᱡᱟᱦᱟᱸ ᱟᱵᱚ ᱟᱞᱮ ᱞᱮᱠᱟ ᱯᱮ ᱠᱟᱹᱢᱤᱭᱟ, ᱦᱚᱨᱚ ᱠᱟᱹᱢᱤ ᱠᱚ, ᱧᱮᱞ ᱯᱮ, ᱵᱟᱠᱷᱟᱱ ᱰᱟᱹᱝᱨᱤ ᱠᱚ ᱤᱧ ᱞᱮᱠᱟ ᱠᱚ ᱡᱚᱢ ᱠᱟᱜᱼᱟ, ᱮᱜᱮᱨ ᱥᱚᱛᱠᱚ ᱯᱮ ᱡᱚᱢᱟ᱾ ᱟᱨ ᱚᱵᱚᱥᱥᱳᱭ ᱚᱱᱟ ᱵᱮᱥ ᱠᱟᱛᱷᱟ ᱦᱩᱭᱱᱟ ᱫᱚ ᱵᱟᱠᱚ ᱫᱩᱲᱩᱵ ᱞᱤᱫᱤᱧᱟ, ᱵᱟᱠᱷᱟᱱ ᱠᱟᱹᱢᱤ ᱠᱚᱦᱚᱸ ᱠᱚ ᱫᱩᱲᱩᱵ ᱢᱮᱭᱟ, ᱢᱟᱱᱮ ᱥᱟᱸᱜᱮ ᱠᱟᱹᱢᱤ ᱡᱩᱫᱤ ᱵᱷᱩᱞᱩᱜᱼᱟ, ᱫᱩᱲᱩᱵ ᱟᱠᱚ᱾ ᱟᱨ ᱚᱱᱮ ᱚᱱᱠᱟ ᱠᱟᱹᱦᱱᱤ, ᱱᱚᱣᱟ ᱫᱚ ᱱᱟᱦᱟᱜ ᱢᱤᱫᱴᱤᱡ ᱠᱟᱹᱦᱱᱤ ᱞᱟᱹᱭ ᱟᱯᱮ ᱠᱟᱱᱟ, ᱟᱨ ᱟᱹᱰᱤᱜᱟᱱ ᱠᱟᱹᱦᱱᱤ ᱢᱮᱱᱟᱜᱼᱟ᱾ ᱟᱨ ᱱᱤᱛᱚᱜ ᱦᱩᱭᱮᱱ ᱜᱮᱭᱟ 1.5 ᱵᱚᱨᱥᱚ ᱦᱩᱭᱮᱱ ᱜᱮᱭᱟ ᱠᱟᱹᱢᱤ ᱪᱟᱹᱞᱩ ᱠᱟᱱᱟ, ᱟᱨ ᱱᱚᱝᱠᱟ ᱜᱮ ᱠᱟᱹᱢᱤ ᱪᱟᱹᱞᱩᱜ ᱢᱟ ᱢᱟᱲᱟᱝ ᱫᱷᱟᱹᱵᱤᱡ ᱛᱮ᱾ ᱟᱨ ᱛᱮᱦᱮᱧ ᱫᱚ ᱤᱱᱟᱹᱜ ᱜᱤᱧ ᱥᱮᱭᱟᱨ ᱟᱵᱚᱱᱟ, ᱟᱨ ᱪᱮᱫ ᱠᱚ ᱨᱩᱥᱟᱹᱭ ᱦᱩᱭᱩᱜ ᱠᱟᱱᱟ ᱱᱟᱦᱟᱜ ᱧᱮᱞ ᱟᱵᱚ᱾ ᱟᱨ ᱢᱟᱲᱟᱝᱟᱜ ᱠᱩᱸᱰᱚ ᱟᱨ ᱱᱮᱛᱟᱨᱟᱜ ᱠᱩᱸᱰᱚ ᱪᱮᱫ ᱠᱚ ᱢᱟᱱᱮ ᱜᱟᱹᱫᱷᱤ ᱠᱟᱱᱟ ᱞᱚᱠᱟ ᱠᱚ, ᱚᱱᱟ ᱠᱚ ᱠᱟᱹᱴᱤᱡ ᱧᱮᱞ ᱧᱚᱜ ᱯᱮ ᱛᱟᱵᱚ᱾ ᱟᱨ ᱨᱩᱢ ᱠᱚᱦᱚᱸ ᱢᱟᱯᱮ ᱧᱮᱞ ᱟᱠᱟᱫ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱩᱭᱩᱜ ᱠᱟᱱᱟ ᱠᱩᱸᱰᱚ᱾ ᱟᱨ ᱱᱚᱰᱮ ᱜᱮ ᱱᱟᱦᱟᱜ ᱞᱮ ᱜᱟᱹᱫᱷᱤᱜ ᱠᱟᱱᱟ, ᱯᱟᱠᱟ ᱯᱟᱠᱤ 200 ᱯᱤᱞᱟ ᱞᱮ ᱜᱟᱹᱫᱷᱤᱜ ᱠᱟᱱᱟ ᱱᱚᱰᱮ ᱜᱮ᱾ ᱟᱨ ᱢᱟᱲᱟᱝ ᱫᱚ ᱚᱱᱮ ᱚᱱᱟ ᱢᱟᱲᱟᱝ ᱨᱮᱞᱮ ᱜᱟᱹᱫᱷᱤ ᱠᱟᱱ ᱛᱟᱦᱮᱸᱫ, ᱚᱱᱟ ᱫᱚ ᱦᱩᱰᱤᱧ ᱮᱱᱟ᱾ ᱚᱱᱟ ᱤᱫᱤ ᱠᱟᱛᱮ ᱱᱟᱦᱟᱜ ᱱᱚᱣᱟ ᱢᱟᱨᱟᱝ ᱠᱚ ᱵᱮᱱᱟᱣ ᱠᱟᱜᱼᱟ᱾ ᱟᱨ ᱱᱚᱣᱟ ᱫᱚ ᱟᱹᱰᱤ ᱪᱮᱦᱨᱟ ᱫᱷᱟᱨᱟ ᱠᱚ ᱵᱮᱱᱟᱣ ᱠᱟᱜᱼᱟ᱾ ᱟᱨ ᱞᱟᱛᱟᱨ ᱫᱚ ᱱᱚᱜᱼᱚ ᱱᱚᱝᱠᱟ ᱠᱚ ᱠᱚᱝᱠᱨᱤᱴ ᱠᱟᱜᱼᱟ᱾ ᱱᱚᱣᱟ ᱫᱚ ᱴᱤᱭᱩ ᱞᱮ ᱵᱟᱹᱭᱥᱟᱹᱣ ᱠᱟᱜᱼᱟ᱾ ᱚᱸᱰᱮ ᱫᱚ ᱱᱟᱦᱟᱜ ᱫᱚᱛᱚ ᱯᱮᱱᱴ ᱠᱚ ᱥᱟᱯᱷᱟ ᱦᱩᱭᱩᱜ᱾ ᱟᱨ ᱱᱚᱛᱮ ᱨᱮᱫᱚ ᱨᱳᱥᱮᱭ ᱪᱟᱹᱞᱩ ᱠᱟᱱᱟ᱾ ᱱᱚᱣᱟ ᱫᱚ ᱫᱟᱠᱟ, ᱟᱨ ᱱᱚᱣᱟ ᱫᱚ ᱱᱟᱦᱟᱜ ᱟᱹᱞᱩ ᱠᱚ ᱜᱮᱫ ᱦᱩᱭᱩᱜ ᱠᱟᱱᱟ, ᱟᱹᱞᱩ ᱯᱚᱴᱚᱞ ᱛᱮᱦᱮᱧ ᱫᱚ ᱩᱛᱩ ᱦᱩᱭᱩᱜᱼᱟ ᱥᱮᱛᱟᱜ ᱨᱮ᱾ ᱟᱨ ᱜᱟᱯᱟ ᱫᱚ ᱱᱟᱦᱟᱜ ᱡᱤᱞ ᱫᱟᱠᱟ ᱦᱩᱭᱩᱜᱼᱟ᱾ ᱛᱚ ᱱᱚᱜᱼᱚ ᱱᱚᱝᱠᱟ ᱟᱹᱰᱤ ᱥᱚᱠᱛᱚᱭ ᱫᱟᱜᱮᱜᱼᱟ, ᱢᱟᱱᱮ ᱟᱹᱰᱤ ᱵᱟᱝ ᱴᱷᱤᱠ ᱜᱮ᱾ ᱟᱨ ᱱᱚᱣᱟ ᱫᱚ ᱯᱩᱠᱷᱨᱤ ᱪᱟᱵᱟ ᱟᱠᱟᱱᱟ᱾ ᱟᱨ ᱚᱲᱟᱜ ᱥᱮᱫ ᱢᱟ ᱡᱚᱢᱟ ᱵᱟᱭ ᱫᱟᱜᱮᱜᱼᱟ, ᱱᱚᱛᱮ ᱫᱚ ᱫᱤᱱ ᱜᱮ ᱫᱟᱜᱮᱜᱼᱟᱭ᱾ ᱛᱚ ᱫᱟᱠᱟ ᱠᱚ ᱡᱚᱢ ᱵᱟᱲᱟ ᱦᱩᱭᱮᱱᱟ ᱟᱨ ᱱᱤᱛᱚᱜ ᱫᱚ ᱱᱟᱦᱟᱜ ᱜᱤᱛᱤᱡ ᱦᱩᱭᱩᱜᱼᱟ᱾ ᱢᱟ ᱛᱚᱵᱮ ᱜᱩᱰ ᱱᱟᱭᱤᱴ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱛᱟᱵᱚ ᱱᱤᱛᱚᱜ ᱫᱚ ᱜᱤᱛᱤᱡ ᱦᱩᱭᱩᱜᱼᱟ᱾ ᱢᱟ ᱛᱚᱵᱮ ᱜᱩᱰ ᱱᱟᱭᱤᱴ, ᱡᱚᱦᱟᱨ ᱜᱮ᱾